ᱡᱟᱶᱟᱭ ᱦᱚᱸᱠᱤᱱ ᱤᱫᱤ ᱛᱚᱨᱟ ᱠᱮᱫᱟ, ᱥᱟᱶᱛᱮ ᱰᱨᱮᱥᱤᱝ ᱴᱮᱵᱩᱞ ᱦᱚᱸ ᱱᱟᱜ ᱠᱤᱱ ᱥᱟᱵ ᱛᱚᱨᱟ ᱟᱠᱟᱫᱟ᱾ ᱟᱨ ᱡᱟᱶᱟᱭ ᱫᱚ ᱛᱟᱵᱚᱱ ᱱᱩᱭ ᱛᱟᱨᱟ᱾ ᱛᱟᱨᱟ ᱫᱚ ᱱᱚᱜᱼᱚᱭ ᱛᱟᱨᱟ ᱯᱷᱳᱞᱰᱤᱝ ᱵᱮᱰ, ᱜᱷᱟᱜᱽᱨᱟ ᱢᱮᱱᱟᱜᱼᱟ, ᱰᱨᱮᱥᱤᱝ ᱴᱮᱵᱩᱞ ᱢᱮᱱᱟᱜᱼᱟ, ᱴᱮᱵᱩᱞ ᱯᱷᱮᱱ ᱢᱮᱱᱟᱜᱼᱟ, ᱰᱨᱮᱥᱤᱝ ᱴᱮᱵᱩᱞ, ᱟᱞᱱᱟ᱾ ᱱᱩᱭ ᱫᱚ ᱱᱟᱜ ᱡᱟᱶᱟᱭ ᱵᱟᱪᱷᱟᱣ ᱵᱟᱠᱷᱨᱟ᱾ ᱱᱚᱛᱮ ᱨᱮ ᱢᱮᱱᱟᱜ ᱛᱟᱵᱚᱱ ᱴᱮᱵᱩᱞ ᱯᱷᱮᱱ, ᱟᱞᱱᱟ ᱠᱚ᱾ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱟᱵᱚ ᱜᱷᱩᱜᱽᱨᱟ ᱥᱯᱚᱴ ᱱᱟᱦᱟᱜ ᱵᱚᱱ ᱦᱮᱡ ᱟᱠᱟᱱᱟ᱾ ᱛᱚ ᱠᱤᱪᱷᱩ ᱜᱟᱱ ᱠᱷᱮᱞ ᱫᱚ ᱱᱟᱦᱟᱜ ᱪᱟᱵᱟ ᱟᱠᱟᱱᱟ, ᱡᱟᱦᱟᱸ ᱛᱤᱱᱟᱹᱜ ᱵᱚᱱ ᱦᱮᱡ ᱧᱟᱢ ᱟᱠᱟᱫᱟ ᱚᱱᱟ ᱠᱚᱜᱮ ᱵᱚᱱ ᱧᱮᱞᱟ᱾ ᱱᱤᱛᱚᱜ ᱱᱟᱦᱟᱜ ᱮᱦᱚᱵᱚᱜ ᱞᱟᱹᱜᱤᱫ ᱡᱟᱦᱟᱱᱟᱜ ᱠᱚ ᱢᱮᱱᱟᱜᱼᱟ, ᱡᱩᱣᱟᱹᱱ ᱠᱩᱲᱤ ᱠᱚᱣᱟᱜ ᱢᱮᱡᱤᱠ ᱪᱮᱭᱟᱨ᱾ ᱚᱠᱚᱭ ᱠᱚ ᱱᱟᱦᱟᱜ ᱯᱨᱟᱭᱤᱡᱽ ᱨᱮᱱ ᱦᱚᱠᱫᱟᱨ ᱠᱚ ᱢᱮᱱᱟᱜ ᱠᱚᱣᱟ, ᱩᱱᱠᱩ ᱠᱚᱵᱚᱱ ᱧᱮᱞ ᱠᱚᱣᱟ᱾ ᱥᱟᱶᱛᱮ ᱱᱚᱜᱼᱚ ᱱᱚᱣᱟ ᱯᱨᱟᱭᱤᱡᱽ ᱠᱚ ᱱᱟᱦᱟᱜ ᱢᱮᱱᱟᱜᱼᱟ, ᱰᱨᱮᱥᱤᱝ ᱴᱮᱵᱩᱞ, ᱴᱮᱵᱩᱞ ᱯᱷᱮᱱ, ᱯᱷᱳᱞᱰᱤᱝ ᱵᱮᱰ, ᱛᱟᱨᱯᱚᱨᱮ ᱱᱚᱜᱼᱚ ᱱᱚᱣᱟ ᱴᱷᱤᱞᱤ ᱠᱚ ᱢᱮᱱᱟᱜᱼᱟ᱾ ᱱᱩᱠᱩ ᱡᱟᱦᱟᱸ ᱛᱤᱱᱟᱹᱜ ᱱᱟᱦᱟᱜ ᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱡᱩᱣᱟᱹᱱ ᱠᱩᱲᱤ ᱠᱚᱣᱟᱜ ᱢᱮᱡᱤᱠ ᱪᱮᱭᱟᱨ᱾ ᱱᱩᱱᱟᱹᱜ ᱰᱷᱮᱨ ᱱᱟᱜ ᱠᱚ ᱯᱟᱨᱴᱤᱥᱤᱯᱮᱴ ᱟᱠᱟᱫᱼᱟ ᱱᱩᱠᱩ ᱠᱚ᱾ ᱜᱚᱞᱟ, ᱜᱚᱞᱟ ᱨᱮ ᱡᱷᱤᱭᱟᱹ᱾ ᱱᱩᱠᱩ ᱫᱚ ᱱᱟᱦᱟᱜ ᱡᱚᱛᱚ ᱡᱩᱣᱟᱹᱱ ᱠᱩᱲᱤ ᱠᱚᱣᱟᱜ᱾ ᱟᱨ ᱱᱮᱜᱼᱮ ᱱᱤᱭᱟᱹ ᱱᱟᱜ ᱠᱚ ᱯᱟᱨᱴᱤᱥᱤᱯᱮᱴ ᱟᱠᱟᱫᱼᱟ, ᱵᱷᱟᱜᱽ ᱠᱚ ᱦᱟᱛᱟᱣ ᱟᱠᱟᱫᱼᱟ᱾ ᱵᱮᱞᱚᱱ ᱯᱷᱚᱴᱟ ᱨᱮ᱾ ᱦᱮᱞᱳ, ᱠᱚᱢᱤᱴᱤ ᱠᱚᱲᱟ, ᱠᱷᱮᱞ ᱥᱴᱟᱨᱴ ᱩᱛᱟᱹᱨ ᱯᱮ᱾ ଦେଖ, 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 ପଥର ଅଛି, ଦେଖ, ଦୌଡ଼, ଦୌଡ଼। ସରିଗଲା, ସରିଗଲା, ନାଇଁ। ଆର ବର୍ଷ, ଆର ବର୍ଷ। ଭଲେଣ୍ଟିୟର, ଦୟାକରି ଆପଣମାନେ ଭିତରେ ନ ରହି ଆମର ଯେଉଁ ଭଉଣୀମାନେ ମ୍ୟୁଜିକ୍ ଚେୟାର ᱱᱤᱛᱚᱜ ᱠᱚ ᱥᱟᱨᱮᱡ ᱠᱟᱱᱟ ᱠᱤᱪᱷᱩ ᱜᱟᱱ ᱢᱮᱡᱤᱠ ᱪᱮᱭᱟᱨ ᱨᱮ ᱱᱚᱣᱟ ᱫᱚ᱾ ᱢᱟ, ᱱᱩᱠᱤᱱ ᱞᱤᱧ ᱱᱮᱦᱚᱨ ᱠᱤᱱᱟ, ᱟᱹᱵᱤᱱ ᱟᱹᱵᱤᱱᱟᱜ ᱥᱤᱨᱯᱷᱟᱹ ᱵᱤᱱ ᱤᱫᱤᱭᱟ᱾ ᱠᱚᱢᱤᱴᱤ ᱠᱚᱲᱟ, ᱛᱟᱲᱟᱢ ᱧᱮᱞ ᱠᱚᱯᱮ, ᱡᱟᱦᱟᱸᱭ ᱵᱟᱭ ᱛᱟᱲᱟᱢ ᱩᱱᱤ ᱫᱚ ᱚᱰᱚᱠᱮ ᱯᱮ᱾ ᱮᱠᱫᱚᱢ, ᱮᱠᱫᱚᱢ ᱚᱰᱚᱠ ᱩᱛᱟᱹᱨ ᱯᱮ᱾ ᱟᱹᱰᱤ ᱢᱟᱹᱭ ᱛᱟᱠᱚ᱾ ᱡᱟᱦᱟᱸ ᱥᱴᱮᱡ ᱨᱮᱱᱟᱜ ᱵᱚᱱ ᱧᱮᱞᱮᱫ ᱠᱟᱱᱟ, ᱱᱩᱠᱤᱱ ᱫᱚ ᱦᱩᱭᱩᱜ ᱠᱟᱱᱟ ᱱᱚᱣᱟ ᱡᱟᱦᱟᱸ ᱮᱛᱚᱦᱚᱵ ᱥᱤᱨᱯᱷᱟᱹ, ᱱᱩᱠᱤᱱ ᱫᱚᱠᱤᱱ ᱛᱟᱦᱮᱸ ᱠᱟᱱᱟ ᱢᱚᱱᱤᱥᱟ ᱦᱟᱸᱥᱫᱟ, ᱟᱹᱛᱩ ᱜᱟᱹᱦᱤᱨ᱾ ᱫᱚᱥᱟᱨ ᱥᱤᱨᱯᱷᱟᱹ ᱢᱚᱢᱚᱛᱟ ᱯᱩᱨᱛᱤ, ᱨᱟᱸᱜᱟᱢᱟᱹᱴᱤᱭᱟᱹ᱾ ᱫᱚᱥᱟᱨ ᱥᱤᱨᱯᱷᱟᱹ ᱪᱟᱞ ᱞᱟᱹᱜᱤᱫ ᱛᱮᱞᱤᱧ ᱱᱮᱦᱚᱨ ᱠᱤᱱᱟ ᱢᱟᱹᱱ ᱥᱟᱢᱟ ᱦᱟᱸᱥᱫᱟ ᱜᱚᱢᱠᱮ ᱛᱤᱠᱤᱱ᱾ ᱢᱟ ᱟᱹᱵᱤᱱ ᱦᱚᱸ ᱱᱚᱣᱟ ᱢᱚᱢᱚᱛᱟ ᱯᱩᱨᱛᱤ, ᱟᱹᱛᱩ ᱨᱟᱸᱜᱟᱢᱟᱹᱴᱤᱭᱟᱹ᱾ ᱯᱷᱟᱭᱱᱟᱞ ᱨᱟᱣᱩᱱᱰ ᱠᱟᱱᱟ ᱠᱤ? ᱱᱩᱠᱤᱱ ᱦᱟᱸᱜ ᱠᱤᱱ ᱯᱷᱟᱥᱴ᱾ ᱢᱮᱡᱤᱠ ᱪᱮᱭᱟᱨ ᱛᱟᱦᱮᱸ ᱞᱮᱱᱟ ᱱᱚᱣᱟ ᱫᱚ᱾ ᱢᱮᱡᱤᱠ ᱪᱮᱭᱟᱨ ᱱᱩᱠᱤᱱ ᱠᱤᱱ ᱯᱷᱟᱥᱴ᱾ ᱟᱹᱰᱤ ᱨᱚᱠᱚᱢ ᱠᱤᱱ ᱱᱮᱦᱚᱨ ᱠᱮᱫ ᱵᱤᱱᱟᱭ᱾ ᱩᱥᱟᱹᱨᱟ ᱥᱟᱺᱦᱤᱡ ᱜᱚᱲᱟ ᱛᱟᱞᱟ ᱠᱟᱛᱮ ᱵᱚᱞᱚ ᱦᱤᱡᱩᱜ ᱢᱟ᱾ ᱤᱭᱩᱴᱤᱭᱩᱵᱟᱨ ᱨᱤᱠᱩᱭᱮᱥᱴ ᱛᱟᱦᱮᱸ ᱠᱟᱱᱟ, ᱟᱯᱮ ᱫᱚ ᱱᱟᱜ ᱥᱴᱮᱡ ᱥᱮᱫ ᱠᱷᱚᱱ ᱱᱟᱜ ᱵᱷᱤᱰᱤᱭᱳ ᱠᱞᱤᱯ ᱠᱚ ᱛᱟᱯᱮ᱾ ᱱᱤᱛᱚᱜ ᱱᱟᱜ ᱠᱷᱮᱞ ᱦᱩᱭᱩᱜ ᱠᱟᱱᱟ ᱡᱩᱣᱟᱹᱱ ᱠᱩᱲᱤ ᱠᱚᱣᱟᱜ ᱪᱚᱠᱞᱮᱴ ᱦᱟᱞᱟᱝ, ᱟᱨ ᱚᱱᱟ ᱵᱟᱠᱷᱨᱟ ᱞᱟᱹᱜᱤᱫ ᱛᱮᱜᱮ ᱱᱟᱜ ᱱᱩᱠᱩ ᱪᱚᱠᱞᱮᱴ ᱜᱚᱴᱟ ᱠᱚ ᱮᱨ ᱠᱟᱜ ᱠᱟᱱᱟ᱾ ᱱᱚᱣᱟ ᱠᱚᱨᱮ ᱫᱚ ᱱᱟᱜ ᱪᱚᱠᱞᱮᱴ ᱢᱮᱱᱟᱜᱼᱟ᱾ ᱱᱚᱢᱤᱛᱟ ᱦᱟᱸᱥᱫᱟ, ᱜᱨᱟᱢ ᱜᱚᱦᱤᱨᱟ᱾ ᱫᱤᱛᱤᱭᱚ ᱯᱩᱨᱚᱥᱠᱟᱨ ᱨᱤᱛᱤᱠᱟ, ᱟᱨ ᱛᱷᱚᱲᱟ ᱯᱮ᱾ ᱠᱟᱹᱭ, ᱠᱟᱹᱭ ᱢᱮ, ᱠᱟᱹᱭ ᱢᱮ, ᱠᱟᱹᱭ ᱢᱮ, ᱠᱟᱹᱭ ᱢᱮ᱾ ᱨᱤᱛᱤᱠᱟ ᱥᱩᱱᱫᱚᱨᱤ, ᱯᱮᱱᱴᱟᱥ᱾ ᱦᱮᱸ, ᱪᱚᱠᱞᱮᱴ᱾ ᱵᱮᱵᱩᱞ ᱛᱮ ᱱᱟᱜ ᱠᱚ ᱦᱟᱞᱟᱝ ᱟᱠᱟᱫ, ᱱᱤᱛᱚᱜ ᱫᱚ ᱚᱱᱠᱟ ᱫᱚ ᱵᱟᱠᱚ ᱥᱤᱴᱤ ᱟᱠᱟᱫ᱾ ᱟᱨ ᱨᱮᱰᱤ ᱠᱚ ᱵᱟᱭ ᱨᱮᱰᱤ ᱦᱩᱭ᱾ ᱪᱚᱠᱞᱮᱴ ᱨᱟᱠᱷᱤ ᱫᱤᱭᱚ, ᱪᱚᱠᱞᱮᱴ ᱨᱟᱠᱷᱤ ᱫᱤᱭᱚ, ᱮᱴᱟᱜ ᱦᱚᱵᱚ ᱱᱟᱭ, ᱮᱴᱟᱜ ᱦᱚᱵᱚ ᱱᱟᱭ, ᱦᱚᱵᱚ ᱱᱟᱭ᱾ ଯଦି ନେଇଯିବେ ତାହେଲେ ଖେଳ ହେବ ନାହିଁ, କ୍ୟାନସେଲ ହେବ। ହୁଇସିଲ ନାଇଁ ବାଜିକି ଦୌଡ଼ିଛନ୍ତି ଆପଣମାନେ ସବୁ। ବିଲକୁଲ ଏଟା ଆଲାଉ କରିବୁ ନାହିଁ। ᱵᱮᱵᱩᱞ ᱛᱮᱜᱮ ᱠᱚ ᱫᱟᱹᱲ ᱞᱟᱜᱼᱟ, ᱚᱱᱠᱟ ᱫᱚ ᱚᱱᱟ ᱫᱚ ᱵᱟᱭ ᱮᱦᱚᱵ ᱞᱮᱱᱟ ᱛᱟᱦᱮᱸᱫ᱾ ᱟᱨ ᱱᱤᱛᱚᱜ ᱱᱟᱜ ᱨᱤᱭᱮᱞ ᱴᱟᱭᱤᱢ ᱫᱚ ᱪᱚᱠᱞᱮᱴ ᱦᱟᱞᱟᱝ ᱵᱟᱠᱷᱨᱟ ᱜᱮᱠᱚ ᱨᱮᱰᱤ ᱞᱮᱱᱟ ᱛᱟᱦᱮᱸᱫ ᱱᱩᱠᱩ᱾ ᱟᱫᱚ ᱚᱱᱟ ᱠᱷᱮᱞ ᱫᱚ ᱪᱮᱫ ᱪᱚᱝ ᱠᱮᱱᱥᱮᱞ ᱦᱚᱸ ᱠᱮᱱᱥᱮᱞ ᱦᱩᱭ ᱫᱟᱲᱮᱭᱟᱜᱼᱟ᱾ ବାଳକ ଭାଇମାନଙ୍କର 240 ମିଟର ପ୍ରତିଯୋଗିତା ଯୋଉ ହେଉଥିଲା। ବାଦାମ ଗୋଟେଇବା, ଚକୋଲେଟ ଗୋଟେଇବା ପ୍ରତିବଦଳରେ ବାଦାମ ଗୋଟେଇବା। କାହିଁକି ଆପଣମାନେ ହୁଇସିଲ ନ ବାଜିକି ଦୌଡ଼ିଛନ୍ତି। ᱪᱚᱠᱞᱮᱴ ᱡᱟᱭᱜᱟ ᱨᱮ ᱱᱤᱛᱚᱜ ᱫᱚ ᱵᱟᱫᱟᱢ ᱟᱠᱟᱫ ᱠᱚ᱾ ᱪᱤᱠᱟᱹᱛᱮ ᱢᱤᱫ ᱫᱷᱟᱣ ᱢᱟ ᱢᱤᱥ ᱠᱚᱞ ᱞᱮᱱᱟ ᱟᱨ ᱚᱠᱚᱭ ᱠᱚᱠᱚ ᱦᱟᱞᱟᱝ ᱜᱚᱫ ᱠᱮᱜᱼᱟ, ᱚᱱᱟ ᱤᱫᱤ ᱠᱟᱛᱮ ᱱᱤᱛᱚᱜ ᱫᱚ ᱵᱟᱫᱟᱢ ᱠᱚ ᱦᱟᱞᱟᱝ ᱪᱚᱠᱞᱮᱴ ᱠᱮᱱᱥᱮᱞ᱾ ᱱᱤᱛᱚᱜ ᱵᱚᱱ ᱧᱮᱞᱮᱜᱼᱟ ᱡᱩᱣᱟᱹᱱ ᱠᱩᱲᱤ ᱠᱚᱣᱟᱜ ᱵᱟᱫᱟᱢ ᱦᱟᱞᱟᱝ᱾ ᱱᱚᱣᱟ ᱵᱟᱫᱟᱢ ᱦᱟᱞᱟᱝ ᱨᱮᱫᱚ ᱠᱚᱢᱤᱴᱤ ᱠᱚᱲᱟ ᱡᱟᱦᱟᱸᱭᱟᱜ ᱵᱟᱫᱟᱢ ᱛᱟᱭ ᱜᱚᱴᱟ ᱜᱚᱴᱟ ᱛᱟᱦᱮᱱᱟ, ᱚᱱᱟ ᱜᱮᱯᱮ ᱞᱮᱠᱷᱟᱭᱟ, ᱯᱚᱥᱟᱜ ᱵᱟᱫᱟᱢ ᱫᱚ ᱵᱟᱝᱜᱮ᱾ ହ୍ୟାଲୋ, ସବୁ କମିଟି ପିଲା ସେଠି ବାଦାମ, ବାଦାମ, ବାଦାମ। ବାଦାମ, ବାଦାମ ଗଣତି ହେବ। ଲାଲା ଭାଇ, ସୁରଜ ଭାଇ, ସେଠି, ସେଠି। ଛୋଟ ବାବୁ, ଧରିଛ, ଲାଇନ ହେଇଯାଅ। ଲାଇନ ହେଇଯାଅ, କେହି ମିଶେଇବନି ବାଦାମ। ᱠᱚᱢᱤᱴᱤ ᱠᱚᱲᱟ, ᱡᱟᱦᱟᱸᱭ ᱢᱮᱥᱟᱭᱟᱭ, ᱢᱮᱥᱟ ᱠᱚᱫᱚ ᱧᱮᱞ ᱠᱚᱯᱮ, ᱧᱮᱞ ᱠᱚᱯᱮ, ᱢᱮᱥᱟᱭᱮᱫᱼᱟ ᱠᱚ᱾ ᱢᱮᱥᱟ ᱠᱚᱫᱚ ᱠᱮᱱᱥᱮᱞ ᱠᱚᱯᱮ᱾ ᱢᱮᱥᱟ ᱫᱚ ᱵᱟᱝᱜᱮ᱾ ଗୋଟେ ଜାଗାରେ ହେଇପାରିବନି। ଅଲଗା ଅଲଗା କର ସମସ୍ତେ। ᱟᱞᱟᱜᱽ ᱟᱞᱟᱜᱽ ᱜᱮ, ᱢᱮᱥᱟ ᱫᱚ ᱵᱟᱝ᱾ ᱡᱟᱦᱟᱸᱭ ᱢᱮᱥᱟ ᱯᱮ ᱵᱷᱚᱨᱟ ᱠᱮᱫ ᱠᱚᱣᱟ, ᱩᱱᱠᱩ ᱫᱚ ᱯᱩᱨᱟᱹ ᱰᱤᱥᱠᱣᱟᱞᱤᱯᱷᱟᱭ ᱩᱛᱟᱹᱨ ᱠᱚᱯᱮ᱾ ᱵᱚᱭᱦᱟ ᱠᱚ᱾ ᱛᱤᱱᱟᱹᱜ ᱜᱟᱱ ᱫᱟᱹᱭ ᱵᱚᱱ ᱦᱟᱞᱟᱝ ᱠᱟᱜ? ᱩᱠᱩᱨ ᱛᱤᱱᱟᱹᱜ? ᱵᱟᱹᱱᱩᱜ ᱟᱹᱱᱤᱡ᱾ ᱧᱩᱛᱩᱢ ᱟᱨ ᱠᱞᱟᱵᱽ ᱧᱩᱛᱩᱢ ᱛᱮ ᱠᱷᱚᱫᱟᱭᱟ᱾ ᱵᱟᱠᱚ ᱞᱟᱹᱭᱟ ᱫᱟᱹᱭ ᱛᱟᱠᱚ᱾ ᱵᱟᱹᱨᱟᱹᱦᱤ ᱦᱚᱯᱚᱱ ᱵᱟᱠᱷᱨᱟ ᱮᱱᱴᱨᱤ ᱞᱮ ᱥᱟᱵᱮ ᱧᱩᱛᱩᱢ ᱮᱱᱴᱨᱤ ᱜᱮ᱾ ᱟᱠᱚᱣᱟᱜ ᱜᱨᱩᱯ ᱧᱩᱛᱩᱢ ᱪᱮᱫ ᱜᱨᱩᱯ ᱠᱟᱱᱟ ᱛᱟᱠᱚ ᱟᱨ ᱚᱠᱟ ᱟᱹᱛᱩ ᱨᱮᱱ ᱠᱟᱱᱟ ᱠᱚ? ᱵᱟᱹᱨᱟᱹᱦᱤ ᱦᱚᱯᱚᱱ ᱵᱟᱠᱷᱨᱟ᱾ ᱟᱹᱵᱤᱱᱟᱜ ᱫᱚ ᱩᱠᱩᱨᱤᱡ? ᱚᱱᱟ ᱠᱷᱮᱞ ᱨᱮᱞᱮ ᱦᱚᱦᱚ ᱟᱯᱮᱭᱟ ᱱᱟᱦᱟᱜ᱾ ᱟᱛᱟᱝ ᱮᱭᱟ ᱠᱤᱱ ᱵᱤᱡᱚᱢᱚᱭ ᱦᱟᱸᱥᱫᱟ, ᱟᱹᱛᱩ ᱜᱚᱲᱟᱢᱟᱨᱟ᱾ ᱡᱩᱣᱟᱹᱱ ᱠᱩᱲᱤ ᱠᱚᱣᱟᱜ ᱡᱟᱦᱟᱸ ᱢᱮᱡᱤᱠ ᱪᱮᱭᱟᱨ ᱦᱩᱭ ᱞᱮᱱᱟ, ᱫᱚᱥᱟᱨ ᱥᱤᱨᱯᱟᱹ ᱪᱟᱞ ᱮᱭᱟ ᱠᱤᱱ ᱨᱟᱡᱮᱱᱫᱨᱚ ᱠᱤᱥᱠᱩ, ᱟᱛᱟᱝ ᱮᱭᱟ ᱠᱤᱱ ᱨᱟᱭᱢᱚᱱᱤ ᱦᱟᱸᱥᱫᱟ, ᱟᱹᱛᱩ ᱜᱚᱲᱟᱢᱟᱨᱟ᱾ ᱟᱹᱵᱤᱱ ᱡᱟᱦᱟᱸ ᱨᱮᱜᱮ ᱵᱤᱱ ᱢᱮᱱᱟᱜ ᱟᱠᱟᱫ ᱵᱤᱱᱟ, ᱱᱚᱰᱮ ᱟᱞᱮ ᱠᱚᱢᱤᱴᱤᱭᱟᱜ ᱵᱟᱵᱟ ᱦᱚᱸ ᱵᱚᱱ ᱧᱮᱞ ᱞᱮᱭᱟ᱾ ᱥᱮᱠᱮᱱᱰ ᱯᱨᱟᱭᱤᱡᱽ, ᱡᱩᱣᱟᱹᱱ ᱠᱩᱲᱤ ᱠᱚᱣᱟᱜ ᱵᱮᱞᱩᱱ ᱯᱚᱥᱟᱜ᱾ ᱫᱚᱥᱟᱨ ᱥᱤᱨᱯᱟᱹ ᱢᱮᱱᱟᱜᱼᱟ᱾ ᱱᱤᱛᱚᱜ ᱫᱚ ᱱᱟᱦᱟᱜ ᱦᱩᱭᱩᱜ ᱠᱟᱱᱟ ᱱᱚᱣᱟ ᱵᱮᱞᱩᱱ ᱠᱷᱚᱫᱟ᱾ ᱜᱚᱦᱟᱨ ᱦᱚᱲ ᱡᱚᱛᱚ ᱥᱟᱹᱲᱤ ᱵᱟᱞᱟ ᱠᱚ ᱚᱰᱚᱠ ᱟᱠᱟᱱᱟ᱾ ᱡᱟᱦᱟᱸ ᱛᱤᱱᱟᱹᱜ ᱜᱮ ᱰᱨᱮᱥ ᱵᱟᱞᱟ ᱫᱚ ᱮᱞᱟᱣ ᱵᱟᱹᱱᱩᱜᱼᱟ, ᱚᱱᱞᱤ ᱯᱷᱚᱨ ᱥᱟᱹᱲᱤ ᱵᱟᱞᱟ ᱜᱮ᱾ ᱚᱱᱟ ᱤᱫᱤ ᱛᱮ ᱡᱚᱛᱚ ᱥᱟᱹᱲᱤ ᱠᱟᱛᱮ ᱜᱮᱠᱚ ᱦᱮᱡ ᱥᱮᱴᱮᱨ ᱟᱠᱟᱱᱟ᱾ ᱱᱚᱣᱟ ᱯᱟᱥᱴᱟ ᱨᱮ ᱵᱮᱞᱩᱱ ᱢᱮᱱᱟᱜᱼᱟ᱾ ᱟᱵᱚ ᱠᱚᱢᱤᱴᱤ ᱠᱚ ᱠᱚᱲᱟ ᱚᱱᱟ ᱵᱮᱞᱩᱱ ᱯᱚᱪᱟ ᱚᱱᱛᱮ ᱢᱟᱲᱟᱝ ᱧᱚᱜᱚᱜ ᱠᱟᱱᱟ ᱠᱚ, ᱜᱤᱫᱽᱨᱟᱹ ᱠᱚ ᱱᱟᱥᱮ ᱥᱟᱦᱟ ᱧᱚᱜ ᱠᱚ ᱛᱟᱵᱚ᱾ ᱡᱟᱦᱟᱸ ᱛᱤᱱᱟᱹᱜ ᱵᱮᱞᱩᱱ ᱠᱚ ᱧᱟᱢ ᱟᱠᱟᱫ, ᱩᱱᱠᱩ ᱫᱚ ᱱᱟᱦᱟᱜ ᱠᱚ ᱰᱤᱵᱷᱟᱭᱤᱰ ᱠᱚᱣᱟ, ᱦᱟᱸᱰᱮ ᱱᱟᱰᱮ, ᱦᱟᱱᱛᱮ ᱨᱮ ᱟᱫᱷᱟ ᱠᱚ ᱮᱱᱮᱡ ᱦᱚᱪᱚ ᱠᱚᱣᱟ, ᱱᱚᱛᱮ ᱨᱮ ᱟᱫᱷᱟ, ᱚᱱᱠᱟ ᱱᱟᱦᱟᱜ ᱛᱤᱱ ᱡᱟᱭᱜᱟ ᱨᱮᱠᱚ ᱰᱤᱵᱷᱟᱭᱤᱰ ᱠᱚᱣᱟ᱾ ᱟᱨ ᱢᱤᱫᱴᱟᱜ ᱜᱟᱱ ᱨᱮᱱ ᱵᱚᱱ ᱧᱮᱞ ᱧᱚᱜ ᱠᱚᱣᱟ ᱱᱟᱦᱟᱜ, ᱪᱮᱫ ᱞᱮᱠᱟ ᱠᱷᱮᱞ ᱠᱚ ᱪᱮᱫ ᱞᱮᱠᱟ ᱦᱩᱭᱩᱜ ᱠᱟᱱᱟ ᱛᱟᱠᱚ᱾ ᱰᱨᱮᱥᱤᱝ ᱴᱮᱵᱩᱞ ᱟᱨ ᱟᱞᱱᱟ, ᱱᱩᱠᱤᱱ ᱠᱤᱱ ᱦᱩᱭᱩᱜ ᱠᱟᱱᱟ, ᱱᱩᱭ ᱫᱚ ᱱᱟᱦᱟᱜ ᱦᱩᱭᱩᱜ ᱠᱟᱱᱟ ᱯᱷᱟᱥᱴ ᱯᱨᱟᱭᱤᱡᱽ ᱵᱮᱞᱩᱱ ᱯᱷᱩᱴᱟ, ᱥᱮᱠᱮᱱᱰ ᱯᱨᱟᱭᱤᱡᱽ ᱟᱞᱱᱟ᱾ ᱟᱨ ᱱᱩᱠᱤᱱ ᱱᱟᱦᱟᱜ ᱠᱤᱱ ᱦᱩᱭᱩᱜ ᱠᱟᱱᱟ ᱪᱷᱮᱢᱮᱠ ᱛᱟᱲᱟᱢ ᱵᱟᱠᱷᱨᱟ ᱯᱷᱟᱥᱴ, ᱟᱨ ᱥᱮᱠᱮᱱᱰ ᱠᱤᱱ ᱦᱩᱭᱩᱜ ᱠᱟᱱᱟ ᱟᱞᱱᱟ ᱥᱮᱠᱮᱱᱰ᱾ ᱛᱟᱨᱯᱚᱨᱮ ᱟᱨ ᱢᱤᱫᱴᱟᱝ ᱦᱟᱸᱜ ᱡᱟᱦᱟᱸ ᱱᱚᱣᱟ ᱱᱟᱜ ᱥᱟᱨᱮᱡ ᱮᱱᱟ, ᱱᱚᱣᱟ ᱫᱚ ᱦᱩᱭᱩᱜ ᱠᱟᱱᱟ ᱡᱟᱶᱟᱭ ᱵᱟᱪᱷᱟᱣ ᱵᱟᱠᱷᱨᱟ᱾ ᱟᱨ ᱡᱟᱶᱟᱭ ᱫᱚ ᱛᱟᱵᱚᱱ ᱱᱩᱭ ᱛᱟᱨᱟ ᱡᱟᱶᱟᱭ᱾ ᱡᱩᱫᱤ ᱱᱟᱦᱟᱜ ᱥᱚᱢᱚᱭ ᱠᱚ ᱦᱩᱭᱩᱜᱼᱟ, ᱮᱱᱠᱷᱟᱱ ᱫᱚ ᱦᱟᱸᱜ ᱵᱚᱱ ᱧᱮᱞ ᱛᱟᱨᱟᱭᱟ ᱪᱮᱫ ᱞᱮᱠᱟ ᱡᱟᱶᱟᱭ ᱠᱚ ᱵᱟᱪᱷᱟᱣᱮᱫ ᱠᱚᱣᱟ᱾ ᱛᱚᱵᱮ ᱡᱟᱶᱟᱭ ᱠᱚᱢᱟ ᱵᱚᱱ ᱧᱮᱞ ᱠᱮᱫᱮ ᱜᱮᱭᱟ, ᱱᱩᱭ ᱛᱟᱨᱟ ᱛᱟᱜᱽᱲᱟ ᱡᱟᱶᱟᱭ ᱠᱟᱱᱟᱭ ᱛᱟᱵᱚᱱ᱾ ᱟᱫᱚ ᱯᱟᱞᱮᱫ ᱯᱳᱞᱤᱭᱳ ᱠᱚ ᱵᱟᱭ ᱡᱚᱢ ᱵᱟᱲᱟ ᱟᱠᱟᱫ ᱛᱮ ᱱᱟᱦᱟᱜ ᱱᱟᱥᱮ ᱟᱵᱚ ᱞᱮᱠᱟᱭ ᱯᱟᱛᱞᱟ ᱜᱚᱫ ᱟᱠᱟᱱᱟ᱾ ᱛᱚᱵᱮ ᱱᱚᱛᱮ ᱨᱮᱵᱚᱱ ᱫᱩᱲᱩᱵ ᱦᱟᱛᱟᱲ ᱠᱟᱭᱟ ᱟᱨ ᱠᱷᱮᱞ ᱱᱟᱦᱟᱜ ᱡᱟᱦᱟᱸ ᱞᱮᱠᱟ ᱮᱦᱚᱵᱚᱜᱼᱟ ᱟᱨᱦᱚᱸ ᱵᱚᱱ ᱧᱮᱞᱟ᱾ ᱱᱤᱛᱚᱜ ᱢᱟ ᱱᱟᱦᱟᱜ ᱵᱮᱞᱩᱱ ᱯᱷᱚᱴᱟ ᱠᱚ ᱪᱟᱹᱞᱩ ᱟᱠᱟᱱᱟ᱾ ᱯᱷᱟᱭᱱᱟᱞ ᱫᱷᱟᱨᱟ ᱨᱮᱵᱚᱱ ᱧᱮᱞᱟ, ᱪᱤᱠᱟᱹᱛᱮ ᱟᱹᱰᱤ ᱵᱷᱤᱰᱤᱭᱳ ᱱᱟᱦᱟᱜ ᱞᱚᱝᱚᱜᱼᱟ, ᱢᱚᱡᱟ ᱵᱟᱭ ᱵᱩᱡᱷᱟᱹᱜᱼᱟ᱾ ᱚᱱᱟ ᱤᱫᱤ ᱛᱮ ᱱᱟᱦᱟᱜ ᱠᱤᱪᱷᱤ ᱯᱷᱟᱭᱱᱟᱞ ᱨᱟᱣᱩᱱᱰ ᱨᱮ ᱡᱟᱦᱟᱸ ᱛᱤᱱᱟᱹᱜ ᱠᱚ ᱛᱟᱦᱮᱱᱟ, ᱩᱱᱠᱩᱣᱟᱜ ᱠᱷᱮᱞ ᱵᱚᱱ ᱧᱮᱞᱟ ᱵᱮᱞᱩᱱ ᱯᱷᱚᱴᱟ ᱨᱮ᱾ ᱯᱷᱟᱭᱱᱟᱞ ᱨᱮ ᱱᱩᱠᱩ ᱠᱚ ᱥᱟᱨᱮᱡ ᱟᱠᱟᱱᱟ ᱟᱨ ᱪᱮᱫ ᱞᱮᱠᱟ ᱠᱷᱮᱞ ᱠᱚ ᱦᱩᱭᱩᱜ ᱠᱟᱱᱟ᱾ ᱜᱩᱞᱟᱹᱭ ᱠᱚ ᱱᱟᱦᱟᱜ ᱠᱚ ᱦᱩᱰᱤᱧ ᱧᱚᱜ ᱟᱠᱚ ᱠᱟᱱᱟ, ᱛᱟᱠᱤ ᱞᱚᱜᱚᱱ ᱫᱷᱟᱨᱟ ᱠᱷᱮᱞ ᱠᱚ ᱪᱟᱵᱟᱜ ᱢᱟ ᱟᱨ ᱡᱟᱹᱥᱛᱤ ᱜᱷᱟᱹᱲᱤᱡ ᱠᱷᱮᱞ ᱦᱚᱸ ᱟᱞᱚ ᱦᱩᱭᱩᱜ ᱢᱟ᱾ ᱫᱩᱭᱴᱟ ᱜᱚᱲ ᱡᱟᱠᱚ ᱵᱷᱤᱛᱨᱤ ᱨᱮ ᱨᱚᱦᱤᱵᱚ, ᱵᱟᱱᱟᱨ ᱡᱟᱸᱜᱟ ᱵᱷᱤᱛᱨᱤ ᱨᱮ ᱛᱟᱦᱮᱱᱟ, ᱡᱟᱦᱟᱸᱭᱟᱜ ᱡᱟᱸᱜᱟ ᱢᱤᱫᱴᱟᱝ ᱦᱚᱸ ᱡᱩᱫᱤ ᱵᱟᱨᱦᱮ ᱨᱮ ᱚᱰᱚᱠ ᱮᱱᱟ, ᱩᱱᱤ ᱞᱮ ᱚᱰᱚᱠᱮᱭᱟ᱾ ᱡᱟᱦᱟᱸᱭᱟᱜ ᱜᱮ ᱢᱤᱫᱴᱟᱝ ᱡᱟᱸᱜᱟ ᱵᱟᱨᱦᱮ ᱚᱰᱚᱠ ᱮᱱᱟ, ᱚᱰᱚᱠ ᱠᱮᱭᱟᱞᱮ᱾ ᱡᱟᱦᱟᱸᱭᱟᱜ ᱜᱮ ᱢᱤᱫᱴᱟᱝ ᱡᱟᱸᱜᱟ ᱵᱟᱨᱦᱮ ᱚᱰᱚᱠ ᱮᱱᱟ, ᱚᱰᱚᱠ ᱠᱮᱭᱟᱞᱮ᱾ ᱡᱟᱦᱟᱸᱭᱟᱜ ᱜᱮ ᱢᱤᱫᱴᱟᱝ ᱡᱟᱸᱜᱟ ᱵᱟᱨᱦᱮ ᱚᱰᱚᱠ ᱮᱱᱟ, ᱚᱰᱚᱠ ᱠᱮᱭᱟᱞᱮ᱾ ᱡᱟᱦᱟᱸᱭᱟᱜ ᱡᱟᱸᱜᱟ ᱜᱮ ᱢᱤᱫᱴᱟᱝ ᱡᱟᱸᱜᱟ ᱵᱟᱨᱦᱮ ᱚᱰᱚᱠ ᱮᱱᱟ, ᱚᱰᱚᱠ ᱠᱮᱭᱟᱞᱮ᱾ ᱪᱚᱞᱚ᱾ ᱯᱩᱨᱟᱹ ᱫᱟᱜᱽᱲᱟ ᱫᱟᱜᱽᱲᱤ ᱠᱷᱮᱞ ᱪᱟᱹᱞᱩ ᱟᱠᱟᱱᱟ᱾ ᱟᱨ ᱚᱠᱚᱭ ᱠᱚᱫᱚ ᱱᱟᱦᱟᱜ ᱚᱠᱚᱭᱟᱜ ᱠᱚ ᱯᱚᱥᱟᱜᱮᱫᱼᱟ, ᱧᱮᱞᱮᱫ ᱵᱚᱱ ᱯᱮ᱾ ᱱᱮᱭᱟᱣ ᱜᱚᱫᱚᱜ ᱠᱟᱱᱟ ᱠᱚ, ᱱᱮᱭᱟᱣ ᱠᱚ᱾ ᱦᱮᱞᱳ᱾ ᱡᱩᱣᱟᱹᱱ ᱠᱩᱲᱤ ᱠᱚᱲᱟ ᱵᱟᱹᱨᱟᱹᱦᱤ ᱦᱚᱯᱚᱱ, ᱚᱱᱟ ᱦᱚᱸ ᱪᱟᱹᱞᱩ ᱠᱚᱜᱼᱟ ᱠᱷᱮᱞ᱾ ᱟᱨ ᱠᱩᱲᱤ ᱵᱩᱦᱤᱱ ᱠᱚᱣᱟᱜ ᱥᱟᱱᱛᱟᱲ ᱥᱚᱢᱟᱡᱽ ᱨᱮᱭᱟᱜ ᱥᱟᱹᱜᱟᱹᱭ ᱞᱟᱹᱭ ᱦᱮᱯᱨᱟᱣ, ᱚᱱᱟ ᱮᱱᱮᱡ ᱦᱚᱸ ᱪᱟᱹᱞᱩ ᱠᱚᱜᱼᱟ᱾ ᱯᱟᱸᱪ ᱡᱚᱱ ᱠᱟᱛᱮ ᱢᱤᱫᱴᱟᱝ ᱟᱹᱛᱩ ᱨᱮ ᱯᱟᱸᱪ ᱯᱟᱸᱪ ᱠᱟᱛᱮ ᱜᱮ ᱦᱤᱡᱩᱜ ᱟᱠᱚ᱾ ᱯᱨᱚᱛᱷᱚᱢ ᱦᱩᱭᱩᱜ ᱠᱟᱱᱟ ᱡᱟᱨᱜᱟᱱᱤ, ᱚᱱᱟ ᱯᱚᱨᱮ ᱵᱟᱵᱟ ᱛᱤᱞᱠᱟᱹ ᱵᱩᱨᱥᱟᱹ, ᱚᱱᱟ ᱯᱚᱨᱮ ᱯᱷᱨᱤ ᱥᱴᱟᱭᱤᱞ ᱢᱟᱛᱠᱚᱢᱰᱤ, ᱚᱱᱟ ᱯᱚᱨᱮ ᱵᱟᱵᱟ ᱥᱟᱹᱫᱷᱩ ᱢᱟᱱᱰᱩ, ᱠᱷᱮᱞ ᱢᱚᱡᱟᱫᱟᱨ ᱦᱩᱭᱩᱜ ᱠᱟᱱᱟ, ᱚᱱᱟ ᱯᱚᱨᱮ ᱱᱤᱛᱚᱜ ᱱᱟᱜ ᱠᱚᱢ ᱜᱮᱭᱟ ᱠᱚ, ᱯᱟᱸᱪ ᱡᱚᱱ ᱜᱮᱭᱟ ᱠᱚ, ᱟᱨ ᱱᱩᱠᱩᱣᱟᱜ ᱠᱷᱮᱞ ᱜᱮ ᱱᱟᱜ ᱛᱟᱜᱽᱲᱟ ᱫᱷᱟᱨᱟ ᱫᱚ ᱱᱚᱜᱼᱚ ᱱᱚᱝᱠᱟ ᱫᱚᱱ ᱟᱨ ᱡᱤᱭᱟᱹᱞ ᱵᱷᱟᱜᱟᱵᱟᱹᱫᱤ, ᱚᱱᱟ ᱯᱚᱨᱮ ᱟᱨ ᱜᱳᱢᱟᱞ ᱞᱚᱠᱥᱢᱤ ᱟᱨ ᱞᱚᱴᱣᱟ ᱜᱨᱩᱯ ᱜᱷᱩᱴᱩ ᱴᱚᱞᱟ᱾ ᱛᱚ ᱟᱨ ᱢᱤᱫᱴᱟᱝ ᱪᱮᱛᱟᱱ ᱴᱚᱞᱟ ᱜᱨᱩᱯ ᱡᱟᱦᱟᱸ ᱠᱚ ᱢᱮᱱᱟᱜᱼᱟ, ᱚᱱᱛᱮ ᱩᱱᱠᱩ ᱜᱚᱢᱚᱞ ᱪᱮᱛᱟᱱ ᱴᱚᱞᱟ ᱜᱳᱨᱤ᱾ ᱡᱟᱦᱟᱸᱭ ᱜᱤᱫᱽᱨᱟᱹ ᱵᱤᱱ ᱟᱫ ᱟᱠᱟᱱᱟ, ᱵᱤᱴᱟᱹᱰᱤ ᱨᱤᱱᱤᱡ, ᱧᱩᱛᱩᱢ ᱛᱟᱭ ᱫᱚ ᱵᱚᱭᱦᱟ? ᱱᱤᱛᱚᱜ ᱠᱚ ᱥᱟᱲᱮ ᱠᱟᱱᱟ ᱱᱟᱜ ᱯᱩᱱ ᱦᱚᱲ᱾ ᱟᱨ ᱱᱩᱠᱩᱣᱟᱜ ᱠᱷᱮᱞ ᱠᱷᱚᱱ ᱚᱠᱚᱭ ᱠᱤᱱ ᱯᱷᱟᱥᱴ ᱠᱟᱱᱟ, ᱧᱮᱞ ᱠᱚᱣᱟ ᱵᱚᱱ᱾ ᱮᱱᱮᱡ ᱠᱚ ᱛᱩᱞᱟᱹ ᱯᱟᱭᱞᱟᱭᱟ᱾ ᱚᱱᱟ ᱥᱟᱶᱛᱮ ᱥᱟᱱᱛᱟᱲ ᱥᱚᱢᱟᱡᱽ ᱨᱮᱱᱟᱜ ᱥᱟᱹᱜᱟᱹᱭ ᱞᱟᱹᱭ ᱦᱮᱯᱨᱟᱣ, ᱱᱚᱣᱟ ᱮᱱᱮᱡ ᱨᱮ, ᱱᱚᱣᱟ ᱠᱩᱠᱞᱤ ᱨᱮ ᱡᱟᱦᱟᱸᱭ ᱠᱚ ᱡᱩᱫᱤ ᱥᱮᱞᱮᱫᱚᱜ ᱥᱟᱱᱟᱭᱮᱫ ᱵᱚᱱᱟ, ᱠᱚᱢᱤᱴᱤ ᱨᱮᱱᱟᱜ ᱜᱷᱮᱨ ᱵᱷᱤᱛᱟᱹᱨ ᱛᱮᱯᱮ ᱦᱤᱡᱩᱜᱼᱟ, ᱜᱷᱮᱨ ᱵᱷᱤᱛᱟᱹᱨ ᱛᱮ, ᱠᱚᱢᱤᱴᱤ ᱨᱮᱱᱟᱜ ᱜᱷᱮᱨ ᱵᱷᱤᱛᱟᱹᱨ ᱛᱮᱯᱮ ᱦᱤᱡᱩᱜᱼᱟ᱾ ᱟᱨ ᱡᱟᱦᱟᱸᱭ ᱠᱩᱲᱤ ᱢᱤᱦᱤᱱ ᱠᱚ ᱡᱩᱫᱤ ᱚᱞᱚᱜ ᱵᱚᱱ ᱵᱟᱲᱟᱭᱟ, ᱯᱮᱱ ᱵᱚᱱ ᱥᱟᱵ ᱛᱟᱨᱟ ᱠᱚᱣᱟ᱾ ᱥᱟᱹᱜᱟᱹᱭ ᱞᱟᱹᱭ ᱦᱮᱯᱨᱟᱣ ᱫᱚ ᱜᱷᱮᱨ ᱵᱷᱤᱛᱟᱹᱨ ᱛᱮᱯᱮ ᱵᱚᱞᱚᱱᱟ᱾ ᱟᱨ ᱡᱟᱦᱟᱸᱭ ᱠᱩᱲᱤ ᱢᱤᱦᱤᱱ ᱠᱚ ᱡᱩᱫᱤ ᱚᱞᱚᱜ ᱵᱚᱱ ᱵᱟᱲᱟᱭᱟ, ᱯᱮᱱ ᱵᱚᱱ ᱟᱹᱜᱩ ᱠᱚᱣᱟ, ᱟᱨ ᱵᱟᱝ ᱵᱟᱲᱟᱭ ᱠᱚᱫᱚ ᱯᱮᱱ ᱵᱟᱯᱮ ᱟᱹᱜᱩ ᱠᱚ ᱨᱮᱦᱚᱸ ᱜᱟᱱᱚᱜ ᱜᱮᱭᱟ᱾ ᱵᱮᱞᱩᱱ ᱯᱷᱟᱴᱟ ᱠᱷᱮᱞ ᱱᱟᱜ ᱟᱹᱰᱤ ᱞᱮᱴᱚᱜ ᱠᱟᱱᱟ, ᱚᱱᱟ ᱤᱫᱤ ᱛᱮ ᱠᱚᱢ ᱠᱚᱢ ᱜᱮ ᱱᱟᱜ ᱵᱚᱱ ᱧᱮᱞᱮᱜᱼᱟ ᱱᱤᱛᱚᱜ ᱫᱚ᱾ ᱱᱩᱠᱩ ᱫᱚ ᱛᱟᱵᱚᱱ ᱯᱩᱨᱟᱹ ᱠᱚ ᱨᱮᱰᱤ ᱟᱠᱟᱱᱟ᱾ ᱟᱨ ᱦᱟᱱᱟ ᱯᱟᱥᱴᱟ ᱨᱮᱱ ᱦᱚᱸ᱾ ᱢᱮᱱᱟᱜ ᱟᱠᱟᱫ ᱠᱤᱱᱟ ᱟᱨ ᱚᱱᱟ ᱠᱩᱠᱞᱤ ᱫᱚᱠᱤᱱ ᱟᱹᱜᱩ ᱟᱠᱟᱫᱼᱟ᱾ ᱜᱟᱹᱦᱨᱟᱹ ᱟᱹᱛᱩ ᱨᱤᱱᱤᱡ ᱟᱨ ᱱᱚᱣᱟ ᱯᱟᱥᱴᱟ ᱨᱮᱱ ᱢᱮᱱᱟᱜ ᱛᱟᱵᱚᱱ ᱠᱚ ᱦᱟᱨᱟᱣ ᱜᱚᱫ ᱟᱠᱟᱱᱟ᱾ ᱦᱟᱱᱟ ᱯᱟᱥᱴᱟ ᱨᱮᱱ ᱠᱚ ᱫᱟᱲᱮ ᱟᱠᱟᱱᱟ᱾ ᱟᱨ ᱛᱟᱜᱽᱲᱟ ᱫᱚ ᱱᱚᱣᱟ ᱯᱟᱥᱴᱟ ᱨᱮᱱ ᱠᱚ ᱛᱟᱜᱽᱲᱟ ᱛᱟᱦᱮᱸᱫ᱾ ᱱᱤᱛᱚᱜ ᱛᱟᱵᱚᱱ ᱠᱚ ᱥᱮᱴᱮᱨ ᱮᱱᱟ, ᱱᱩᱠᱩ ᱫᱚ ᱱᱟᱜ ᱥᱮᱠᱮᱱᱰ ᱴᱤᱢ ᱠᱟᱱᱟ ᱠᱚ᱾ ᱚᱨ ᱧᱩᱨ ᱦᱚᱪᱚ ᱜᱚᱫ ᱱᱟᱠᱚ᱾ ᱟᱨ ᱦᱟᱱᱟ ᱯᱟᱥᱴᱟ ᱨᱮᱱ ᱜᱮ ᱱᱟᱜ ᱱᱤᱛᱚᱜ ᱫᱷᱟᱹᱨᱤᱡ ᱠᱚ ᱫᱟᱲᱮ ᱟᱠᱟᱱᱟ ᱠᱚ᱾ ᱢᱤᱫ ᱦᱚᱲ ᱛᱤᱸᱜᱩᱜᱼᱟ᱾ ᱵᱟᱝᱠᱷᱟᱱ ᱫᱚ ᱟᱞᱮ ᱯᱟᱨᱚᱢ ᱤᱫᱤᱭᱟ᱾ ᱢᱟ ᱵᱟᱹᱵᱩ, ᱦᱟᱹᱱᱤ ᱴᱷᱮᱱ ᱪᱟᱞᱟᱜ ᱢᱮ, ᱦᱟᱹᱱᱤ ᱮᱱᱥᱟᱨ ᱚᱞᱟᱭ ᱢᱮ ᱫᱩ᱾ ᱪᱮᱫ ᱮ ᱢᱮᱱᱟ, ᱚᱱᱟ ᱟᱡᱟᱜ ᱮᱱᱥᱟᱨ ᱠᱟᱜᱚᱡᱽ ᱨᱮ ᱚᱞᱟᱭ ᱢᱮ᱾ ᱟᱨ ᱦᱟᱱᱟ ᱯᱟᱥᱴᱟ ᱨᱮᱱ ᱫᱚᱠᱚ ᱦᱟᱨᱟᱣ ᱟᱠᱟᱱ ᱜᱮᱭᱟ ᱱᱟᱜ ᱛᱟᱵᱚᱱ᱾ ᱠᱤᱪᱷᱤ ᱜᱟᱱ ᱱᱤᱛᱚᱜ ᱡᱟᱦᱟᱱᱟᱜ ᱥᱟᱹᱜᱟᱹᱭ ᱚᱞ ᱦᱮᱯᱨᱟᱣ ᱢᱮᱱᱟᱜᱼᱟ ᱟᱨ ᱵᱟᱝ ᱥᱟᱹᱜᱟᱹᱭ ᱠᱩᱠᱞᱤ ᱦᱮᱯᱨᱟᱣ ᱢᱮᱱᱟᱜᱼᱟ᱾ ᱛᱚ ᱱᱚᱣᱟ ᱨᱮᱱᱟᱜ ᱠᱩᱠᱞᱤ ᱟᱵᱚ ᱦᱚᱸᱵᱚᱱ ᱟᱸᱡᱚᱢ ᱧᱚᱜᱟ ᱟᱨ ᱠᱚᱢᱮᱱᱴ ᱠᱟᱛᱮ ᱵᱚᱱ ᱞᱟᱹᱭ ᱢᱟ ᱛᱟᱵᱚᱱ᱾ ᱟᱢᱤᱡ ᱜᱚᱲᱚᱢ ᱠᱚᱲᱟᱭᱤᱡ ᱦᱚᱯᱚᱱᱤᱡ ᱦᱚᱧᱦᱟᱨ ᱵᱟᱵᱟ ᱥᱟᱞᱟᱜ ᱟᱢᱟᱜ ᱥᱟᱹᱜᱟᱹᱭ ᱪᱮᱫ? ᱟᱢᱤᱡ ᱦᱚᱧᱦᱟᱨ ᱵᱟᱵᱟ, ᱟᱢ ᱡᱟᱶᱟᱭᱤᱡ ᱦᱚᱧᱦᱟᱨ ᱵᱟᱵᱟ, ᱟᱹᱠᱤᱱᱟᱜ ᱥᱟᱹᱜᱟᱹᱭ ᱪᱮᱫ? ᱦᱚᱸ, ᱦᱚᱸ, ᱦᱩᱭᱱᱟ᱾ ᱚᱸᱰᱮᱱᱟᱜ ᱡᱟᱦᱟᱸ ᱛᱤᱱᱟᱹᱜ ᱜᱮᱵᱚᱱ ᱧᱮᱞᱮᱫ ᱠᱚᱣᱟ, ᱱᱩᱠᱩ ᱰᱟᱺᱜᱩᱣᱟᱹ ᱠᱩᱲᱤ ᱠᱟᱱᱟ ᱠᱚ, ᱮᱠᱷᱮᱱ ᱰᱟᱺᱜᱩᱣᱟᱹ ᱠᱩᱲᱤ ᱠᱟᱱᱟ ᱠᱚ, ᱟᱨ ᱱᱩᱠᱩ ᱫᱚ ᱟᱢ ᱫᱟᱫᱟ ᱦᱟᱲᱟᱢᱤᱡ ᱜᱚᱲᱚᱢ ᱠᱚᱲᱟ ᱥᱟᱞᱟᱜ ᱡᱟᱶᱟᱭ ᱯᱟᱱᱛᱮ ᱠᱚ ᱠᱟᱱᱟ ᱠᱚ᱾ ᱟᱨ ᱡᱟᱶᱟᱭ ᱫᱚ ᱱᱟᱦᱟᱜ ᱱᱚᱜᱼᱚᱭ ᱱᱚᱰᱮ ᱦᱟᱸᱜ ᱡᱟᱶᱟᱭ ᱫᱩᱲᱩᱵ ᱟᱠᱟᱱᱟ᱾ ᱟᱨ ᱱᱚᱛᱮ ᱨᱮᱫᱚ ᱩᱱᱠᱩ ᱠᱚ ᱨᱮᱰᱤ ᱟᱠᱟᱱᱟ ᱦᱟᱸᱜ ᱛᱟᱵᱚᱱ ᱡᱟᱶᱟᱭ ᱯᱟᱱᱛᱮ ᱞᱟᱹᱜᱤᱫ᱾ ᱟᱵᱚᱨᱮᱱ ᱡᱟᱦᱟᱸ ᱛᱤᱱᱟᱹᱜ ᱥᱮᱫ ᱞᱮ ᱞᱟᱦᱟᱭᱮᱭᱟ᱾ ᱴᱷᱤᱠ ᱜᱮᱭᱟ, ᱪᱟᱞᱟᱜᱼᱟ᱾ ᱟᱪᱪᱷᱟ, ᱟᱢ ᱫᱚ ᱵᱟᱢ ᱪᱟᱞᱟᱜᱼᱟ᱾ ᱱᱩᱠᱩ ᱫᱚ ᱡᱚᱛᱚ ᱡᱟᱶᱟᱭ ᱵᱟᱪᱷᱟᱣ ᱵᱟᱞᱟ ᱠᱟᱱᱟ ᱠᱚ᱾ ᱟᱢ ᱦᱟᱱᱦᱟᱨ ᱟᱭᱳ ᱨᱮ, ᱟᱡ ᱦᱟᱱᱦᱟᱨ ᱡᱟᱶᱟᱭ ᱢᱟ ᱱᱟᱦᱟᱜ ᱫᱮᱠᱷᱟᱣᱟᱫ ᱵᱚᱱ ᱜᱮᱭᱟ᱾ ᱡᱟᱶᱟᱭ ᱢᱮᱱᱟᱭᱟ, ᱱᱚᱜᱼᱚᱭ ᱱᱚᱰᱮ ᱢᱮᱱᱟᱭᱟ᱾ ᱪᱮᱭᱟᱨ ᱨᱮ ᱫᱩᱲᱩᱵ ᱟᱠᱟᱱᱟᱭ᱾ ᱡᱟᱶᱟᱭ ᱵᱟᱪᱷᱟᱣ ᱱᱟᱦᱟᱜ ᱮᱦᱚᱵ ᱩᱛᱟᱹᱨ ᱠᱟᱱᱟ᱾ ᱟᱨ ᱦᱟᱯᱮ ᱚᱠᱟ ᱥᱮᱫ ᱠᱤᱱ ᱦᱤᱡᱩᱜ ᱠᱟᱱᱟ᱾ ᱱᱚᱣᱟ ᱫᱚ ᱯᱷᱟᱥᱴ, ᱥᱮᱠᱮᱱᱰ, ᱛᱷᱟᱨᱰ ᱫᱷᱟᱹᱵᱤᱡ ᱵᱚᱱ ᱚᱨᱟ᱾ ᱯᱨᱟᱭᱤᱡᱽ ᱟᱹᱣᱨᱤ ᱧᱟᱢᱚᱜ ᱫᱷᱟᱹᱵᱤᱡ ᱵᱚᱱ ᱚᱨᱟ᱾ ᱚᱱᱟ ᱠᱷᱟᱹᱛᱤᱨ ᱞᱤᱧ ᱢᱮᱱᱮᱫᱼᱟ, ᱱᱩᱠᱩ ᱡᱟᱦᱟᱸ ᱛᱤᱱᱟᱹᱜ ᱧᱩᱛᱩᱢ ᱵᱤᱱ ᱪᱷᱟᱹᱴᱭᱟᱹᱨ ᱠᱮᱫ ᱠᱚᱣᱟ, ᱡᱷᱟᱲᱠᱷᱚᱸᱰ, ᱵᱟᱨᱩᱰᱤ, ᱞᱚᱴᱣᱟᱨ, ᱵᱩᱨᱥᱟᱹ, ᱮᱴᱟᱜ ᱥᱮᱱ ᱦᱮᱡ ᱞᱮᱱᱟ, ᱟᱵᱚ ᱥᱮᱱ ᱦᱤᱡᱩᱜ ᱠᱟᱱ ᱛᱟᱦᱮᱸᱫ᱾ ᱟᱯᱮ ᱟᱹᱰᱤ ᱢᱤᱢᱤᱫ ᱦᱚᱲ ᱯᱮ ᱦᱤᱡᱩᱜᱼᱟ ᱱᱚᱰᱮ, ᱠᱚᱢ ᱧᱚᱜ ᱠᱟᱛᱮ᱾ ᱯᱟᱨᱚᱢ ᱠᱮᱜᱼᱟᱭ, ᱩᱱᱤ ᱫᱚ ᱠᱮᱱᱥᱮᱞ ᱮᱱᱟ᱾ ᱟᱨ ᱚᱱᱮ ᱚᱱᱠᱟᱱᱟᱜ ᱠᱚ ᱡᱟᱶᱟᱭ ᱵᱟᱪᱷᱟᱣ ᱦᱚᱪᱚᱭᱮᱫ ᱠᱚᱣᱟ᱾ ᱥᱮᱠᱮᱱᱰ ᱟᱨ ᱢᱤᱫᱴᱟᱜ ᱠᱤᱱ ᱦᱤᱡᱩᱜ ᱠᱟᱱᱟ᱾ ᱦᱮᱞᱳ᱾ ᱟᱨ ᱱᱩᱠᱤᱱ ᱚᱠᱟ ᱥᱮᱫ ᱠᱤᱱ ᱦᱤᱡᱩᱜ ᱠᱟᱱᱟ? ᱡᱟᱶᱟᱭ ᱦᱮᱯᱮᱨ ᱪᱮᱛᱟᱱ ᱫᱟᱹᱲ ᱦᱮᱯᱨᱟᱣ᱾ ᱱᱚᱣᱟ ᱫᱚ ᱮᱛᱚᱦᱚᱵ ᱥᱤᱨᱯᱟᱹ ᱟᱨ ᱫᱚᱥᱟᱨ ᱥᱤᱨᱯᱟᱹ ᱫᱚ ᱵᱮᱰ ᱢᱮᱱᱟᱜᱼᱟ, ᱵᱮᱰ, ᱯᱷᱳᱞᱰᱤᱝ ᱵᱮᱰ᱾ ᱡᱟᱨᱠᱟᱭ ᱟᱨ ᱜᱷᱩᱢᱟᱹᱨ ᱠᱤᱱᱛᱩ ᱵᱟᱹᱨᱦᱟᱹᱭ ᱦᱚᱯᱚᱱ ᱨᱮ ᱮᱴᱟᱜ ᱥᱮᱫ ᱠᱤᱱ ᱪᱟᱞᱟᱣᱮᱱᱟ, ᱮᱴᱟᱜ ᱥᱮᱫ ᱠᱤᱱ ᱪᱟᱞᱟᱣᱮᱱᱟ᱾ ᱜᱷᱩᱢᱟᱹᱨ᱾ ᱱᱩᱠᱤᱱ ᱢᱟ ᱡᱟᱶᱟᱭ ᱱᱟᱛᱮ ᱨᱮ ᱢᱮᱱᱟᱭᱟ ᱟᱨ ᱱᱩᱠᱤᱱ ᱠᱤᱱ ᱪᱟᱞᱟᱣ ᱠᱟᱱᱟ ᱮᱴᱟᱜ ᱥᱮᱫ᱾ ᱱᱩᱠᱤᱱ ᱫᱚ ᱯᱩᱨᱟᱹ ᱟᱣᱩᱴ ᱩᱛᱟᱹᱨ ᱱᱟᱠᱤᱱ᱾ ᱱᱩᱠᱤᱱ ᱫᱚ ᱠᱤᱱ ᱦᱮᱡ ᱥᱮᱴᱮᱨ ᱩᱛᱟᱹᱨ ᱠᱟᱱᱟ᱾ ᱟᱨ ᱡᱟᱶᱟᱭ ᱢᱮᱱᱟᱭᱟ ᱩᱱᱤ ᱚᱸᱰᱮ᱾ ᱧᱮᱞᱮᱫᱼᱟ ᱵᱚᱱ᱾ ᱧᱟᱢ ᱠᱮᱫᱮᱭᱟ ᱠᱤᱱ᱾ ᱱᱩᱭ ᱛᱟᱵᱚᱱ ᱡᱟᱶᱟᱭ᱾ ᱚᱱᱟ ᱡᱟᱦᱟᱸ ᱵᱚᱱ ᱧᱮᱞ ᱞᱮᱫᱟ ᱩᱱᱤ ᱜᱮ᱾ ᱪᱮᱫ ᱠᱷᱮᱞ ᱫᱚ ᱱᱟᱜ ᱪᱟᱵᱟᱭᱮᱱᱟ ᱱᱚᱣᱟ ᱦᱚᱸ᱾ ᱩᱱᱟᱹᱜ ᱠᱤᱱ ᱠᱤᱱ ᱧᱟᱢ ᱠᱮᱜᱼᱟ ᱱᱟᱜ᱾ ᱡᱟᱶᱟᱭ ᱦᱚᱸᱠᱤᱱ ᱧᱟᱢ ᱠᱮᱫᱮᱭᱟ, ᱥᱟᱶᱛᱮ ᱰᱨᱮᱥᱤᱝ ᱴᱮᱵᱩᱞ ᱱᱟᱜ ᱠᱤᱱ ᱧᱟᱢ ᱠᱮᱜᱼᱟ᱾ ᱟᱨ ᱱᱚᱣᱟ ᱡᱟᱦᱟᱸᱭ ᱚᱠᱟ ᱨᱮ ᱢᱟᱹᱭ ᱚᱲᱟᱜ ᱛᱟᱯᱮ? ᱚᱠᱟ ᱫᱷᱩᱢᱟᱹᱲ? ᱚ, ᱫᱷᱩᱢᱟᱹᱲ᱾ ᱫᱷᱩᱢᱟᱹᱲ ᱨᱮᱱ ᱠᱩᱲᱤ ᱠᱟᱱᱟ ᱠᱤᱱ᱾ ᱡᱟᱶᱟᱭ ᱵᱟᱪᱷᱟᱣ ᱚᱱᱟ ᱵᱚᱱ ᱧᱮᱞ ᱠᱮᱜᱼᱟ᱾ ᱚᱠᱚᱭ ᱠᱤᱱ ᱯᱨᱟᱭᱤᱡᱽ ᱠᱤᱱ ᱦᱚᱠᱫᱟᱨ ᱮᱱᱟ᱾ ᱛᱚ ᱚᱱᱟ ᱠᱷᱮᱞ ᱜᱮ ᱱᱟᱦᱟᱜ ᱯᱟᱞᱮᱱ ᱢᱩᱪᱟᱹᱫ ᱞᱮᱠᱟ ᱵᱩᱡᱷᱟᱹᱜ ᱠᱟᱱ ᱛᱟᱦᱮᱸᱫ᱾ ᱟᱨ ᱚᱠᱛᱚ ᱦᱚᱸ ᱱᱟᱦᱟᱜ ᱟᱹᱰᱤ ᱜᱟᱱ ᱦᱩᱭ ᱤᱫᱤᱜ ᱠᱟᱱᱟ, 7:30 ᱵᱟᱡᱟᱣ ᱤᱫᱤᱜ ᱠᱟᱱᱟ᱾ ᱟᱵᱚ ᱚᱱᱟ ᱱᱤᱛᱚᱜ ᱫᱚ ᱞᱟᱦᱟ ᱥᱮᱫ ᱵᱚᱱ ᱞᱟᱦᱟ ᱤᱫᱤᱜ ᱠᱟᱱᱟ᱾ ᱟᱨ ᱱᱚᱛᱮ ᱨᱮ ᱱᱟᱦᱟᱜ ᱪᱟᱹᱞᱩ ᱠᱟᱱᱟ ᱡᱟᱦᱟᱸᱭ ᱵᱤᱴᱤ ᱜᱤᱫᱽᱨᱟᱹ ᱛᱟᱹᱠᱤᱱ ᱱᱟᱦᱟᱜ ᱡᱟᱶᱟᱭ ᱵᱟᱪᱷᱟᱣ ᱨᱮᱱᱟᱜ, ᱠᱮᱵᱚᱞ ᱚᱱᱟ ᱨᱮ ᱢᱤᱫᱴᱟᱝ ᱰᱨᱮᱥᱤᱝ ᱴᱮᱵᱩᱞ ᱜᱮ ᱛᱟᱦᱮᱸ ᱞᱮᱱᱟ, ᱚᱱᱟ ᱤᱫᱤ ᱛᱮ ᱵᱟᱹᱠᱤ ᱡᱟᱦᱟᱸ ᱛᱤᱱᱟᱹᱜ ᱠᱚ ᱚᱰᱚᱠ ᱞᱮᱱᱟ, ᱩᱱᱠᱩ ᱠᱚᱫᱚ ᱱᱟᱦᱟᱜ ᱵᱟᱠᱚ ᱧᱟᱢ ᱞᱮᱱᱟ᱾ ᱟᱨ ᱠᱷᱮᱞ ᱠᱚ ᱟᱜᱟᱛ ᱨᱮᱠᱚ ᱢᱩᱪᱟᱹᱫ ᱠᱮᱜᱼᱟ᱾ ᱟᱫᱚ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱟᱨ ᱱᱟᱦᱟᱜ ᱱᱚᱣᱟ ᱵᱞᱚᱜ ᱨᱮ ᱚᱱᱠᱟ ᱜᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱡᱟᱶᱟᱭ ᱦᱚᱸᱠᱤᱱ ᱤᱫᱤ ᱛᱚᱨᱟ ᱠᱮᱫᱟ, ᱥᱟᱶᱛᱮ ᱰᱨᱮᱥᱤᱝ ᱴᱮᱵᱩᱞ ᱦᱚᱸ ᱱᱟᱦᱟᱜ ᱠᱤᱱ ᱥᱟᱵ ᱛᱚᱨᱟ ᱟᱠᱟᱫᱟ᱾ 6 ᱱᱚᱢᱵᱚᱨ ᱠᱚᱥᱪᱮᱱ ᱠᱟᱱᱟ ᱱᱤᱛ ᱫᱚ᱾ ᱟᱢᱤᱡ ᱟᱡᱷᱱᱟᱨ ᱢᱮ, ᱟᱡᱷᱱᱟᱨᱤᱡ ᱟᱡᱷᱱᱟᱨ ᱥᱟᱞᱟᱜ ᱟᱹᱵᱤᱱᱟᱜ ᱥᱟᱹᱜᱟᱹᱭ ᱪᱮᱫ? ᱟᱨ ᱱᱚᱣᱟ ᱱᱟᱦᱟᱜ ᱟᱵᱚᱨᱮᱱ ᱠᱚᱲᱟ ᱠᱚ ᱟᱹᱜᱩ ᱧᱚᱜ ᱠᱟᱜᱼᱟ, ᱱᱟᱣᱟ ᱵᱤᱡᱽᱱᱮᱥ, ᱵᱚᱦᱚᱲᱫᱟ ᱨᱮᱱ ᱠᱚᱲᱟ ᱠᱚ᱾ ᱟᱨ ᱱᱚᱣᱟ ᱨᱮᱱᱟᱝ ᱜᱚᱱᱚᱝ ᱫᱚ ᱱᱟᱦᱟᱜ ᱦᱩᱭᱩᱜ ᱠᱟᱱᱟ ᱢᱟᱛᱨᱚ 30 ᱴᱟᱠᱟ ᱥᱩᱢᱩᱝ᱾ ᱟᱨ ᱡᱟᱦᱟᱸᱭ ᱠᱚᱣᱟᱜ ᱛᱟᱵᱚᱱ ᱢᱚᱱᱮ ᱛᱟᱦᱮᱸ ᱠᱚᱜᱼᱟ ᱜᱤᱫᱽᱨᱟᱹ ᱠᱚ ᱱᱚᱰᱮ ᱵᱚᱱ ᱮᱱᱮᱡ ᱨᱟᱹᱥᱠᱟᱹ ᱦᱚᱪᱚ ᱫᱟᱲᱮᱭᱟᱠᱚᱣᱟ᱾ ᱟᱨ ᱱᱚᱰᱮ ᱫᱚ ᱠᱮᱵᱚᱞ 30 ᱴᱟᱠᱟ ᱥᱩᱢᱩᱝ ᱠᱚ ᱤᱫᱤᱭᱮᱫᱼᱟ᱾